ᱯᱩᱨᱟᱹᱭ ᱫᱟᱞ ᱠᱤᱫᱤᱧᱟ ᱥᱚᱠᱛᱚ᱾ ᱟᱫᱚᱧ ᱞᱟᱹᱭᱟ, ᱜᱤᱫᱽᱨᱟᱹ ᱦᱚᱲᱮ ᱫᱟᱞ ᱠᱤᱫᱤᱧᱟ, ᱴᱷᱤᱠ᱾ ᱜᱤᱫᱽᱨᱟᱹ ᱫᱚ ᱵᱟᱝᱟ, ᱜᱤᱫᱽᱨᱟᱹ ᱟᱭᱳ ᱟᱡ ᱵᱟᱵᱟ, ᱟᱡ ᱡᱟᱶᱟᱭ᱾ ᱢᱟᱥᱮ, ᱟᱢ ᱦᱚᱸ᱾ ᱪᱮᱞᱮ ᱟᱹᱰᱤ ᱪᱮᱦᱨᱟ᱾ ᱚᱱᱟ ᱩᱫ ᱡᱷᱚᱛᱚ ᱨᱮ ᱢᱤᱫ ᱥᱚ᱾ ᱟᱨ ᱱᱩᱠᱩ ᱯᱩᱴᱠᱟᱹ ᱫᱚ ᱧᱩᱛᱩᱢ ᱵᱟᱢ ᱞᱟᱹᱭ ᱞᱮᱫ ᱛᱟᱢᱟ? ᱦᱮᱸ? ᱧᱩᱛᱩᱢ? ᱤᱧᱟᱹᱜ ᱧᱩᱛᱩᱢ? ᱦᱳᱭ᱾ ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱠᱤᱪᱷᱩ ᱜᱷᱟᱹᱲᱤ ᱢᱟᱲᱟᱝ ᱜᱮ ᱱᱟᱦᱟᱜ ᱞᱮ ᱦᱮᱡ ᱟᱠᱟᱱᱟ ᱱᱟᱦᱟᱜ ᱨᱟᱩᱨᱠᱮᱞᱟ ᱠᱷᱚᱱᱟᱜ᱾ ᱛᱟᱨᱯᱚᱨᱮ ᱱᱚᱰᱮ ᱱᱟᱦᱟᱜ ᱯᱷᱨᱮᱥ ᱵᱟᱲᱟ ᱠᱟᱛᱮ ᱱᱟᱦᱟᱜ ᱡᱚᱛᱚ ᱠᱚ ᱩᱰᱩᱠ ᱪᱟᱵᱟᱭᱮᱱᱟ ᱱᱟᱦᱟᱜ᱾ ᱥᱴᱩᱰᱤᱭᱳ ᱫᱚ ᱱᱟᱦᱟᱜ ᱞᱮ ᱵᱟᱹᱜᱤ ᱦᱚᱴᱚ ᱠᱟᱜ ᱠᱟᱱᱟ, ᱥᱤᱧ ᱧᱚᱜ ᱦᱚᱴᱚ ᱠᱟᱜ ᱦᱩᱭᱩᱜᱼᱟ᱾ ᱟᱪᱪᱷᱟ ᱛᱟᱵᱚᱱ᱾ ᱟᱨ ᱡᱚᱛᱚ ᱠᱚ ᱟᱬᱜᱚ ᱪᱟᱵᱟ ᱟᱠᱟᱱᱟ ᱱᱟᱦᱟᱜ᱾ ᱤᱧ ᱛᱟᱭᱚᱢ ᱧᱚᱜ ᱠᱟᱱᱟ, ᱱᱚᱛᱮ ᱨᱮ ᱯᱨᱤᱭᱟ ᱵᱤᱴᱤ ᱛᱟᱹᱠᱤᱱ ᱢᱮᱱᱟᱜ ᱠᱤᱱᱟ᱾ ᱟᱨ ᱛᱮᱦᱮᱧ ᱫᱚ ᱱᱟᱦᱟᱜ ᱯᱨᱳᱜᱨᱟᱢ ᱞᱮ ᱪᱟᱞᱟᱜ ᱠᱟᱱᱟ ᱱᱟᱦᱟᱜ ᱨᱟᱸᱪᱤ᱾ ᱟᱨ ᱛᱟᱵᱚᱱ ᱱᱚᱛᱮ ᱨᱮᱠᱚ ᱫᱮᱡ ᱜᱚᱫ ᱮᱱᱟ᱾ ᱜᱟᱹᱰᱤ ᱫᱚ ᱱᱟᱦᱟᱜ ᱤᱱᱟᱹᱜᱮ, ᱠᱷᱟᱹᱞᱤ ᱦᱚᱲ ᱜᱮ ᱱᱟᱦᱟᱜ ᱵᱚᱱ ᱪᱮᱧᱡᱽ ᱵᱟᱲᱟᱭᱮᱱᱟ᱾ ᱛᱟᱭᱚᱢ ᱥᱮᱫ ᱨᱮᱦᱚᱸ ᱤᱱᱠᱩ ᱜᱮ ᱱᱟᱦᱟᱜ ᱢᱮᱱᱟᱜ ᱠᱚᱣᱟ, ᱠᱷᱟᱹᱞᱤ ᱱᱚᱜᱼᱚ ᱱᱚᱸᱰᱮ ᱱᱟᱦᱟᱜ ᱱᱚᱣᱟ ᱡᱟᱭᱜᱟ ᱨᱮᱱ ᱦᱚᱲ ᱠᱚ ᱵᱚᱫᱚᱞ ᱟᱠᱟᱱᱟ᱾ ᱚᱡᱚᱭ ᱵᱮᱴᱟᱭ ᱦᱮᱡ ᱮᱱ ᱛᱟᱞᱮᱭᱟ ᱱᱤᱛᱚᱜ ᱫᱚ᱾ ᱦᱤᱨᱳ ᱠᱚᱲᱟ᱾ ᱦᱮᱸ, ᱪᱮᱫ ᱞᱮᱠᱟ? ᱡᱟᱦᱟᱱᱟᱜ ᱠᱚ ᱞᱟᱹᱭ ᱧᱚᱜ ᱢᱮ᱾ ᱛᱮᱦᱮᱧ ᱯᱨᱳᱜᱨᱟᱢ ᱥᱮᱱ ᱦᱩᱭᱩᱜ ᱠᱟᱱᱟ, ᱚᱠᱟ? ᱨᱟᱸᱪᱤ᱾ ᱛᱚ ᱥᱟᱱᱟᱢ ᱠᱚ ᱵᱷᱤᱰᱤᱭᱳ ᱨᱮ ᱡᱚᱲᱟᱣ ᱛᱟᱦᱮᱱ ᱢᱟ ᱟᱨ ᱢᱩᱪᱟᱹᱫ ᱫᱷᱟᱹᱵᱤᱡ ᱧᱮᱞ ᱢᱟ᱾ ᱦᱳᱭ, ᱦᱚᱞᱟ ᱚᱠᱚᱭ ᱪᱚ ᱠᱚᱢᱮᱱᱴ ᱮᱫ ᱛᱟᱦᱮᱸ ᱞᱮ, ᱚᱡᱚᱭ ᱵᱮᱴᱟ ᱫᱚ ᱵᱟᱯᱮ ᱤᱫᱤᱭᱮ ᱠᱟᱱᱟ ᱦᱳᱭ, ᱥᱮ? ᱤᱫᱤᱭᱮ ᱠᱟᱱᱟᱞᱮ ᱛᱮᱦᱮᱧ ᱢᱟ᱾ ᱛᱮᱦᱮᱧ ᱫᱚᱞᱮ ᱛᱟᱵᱚᱱ ᱱᱚᱰᱮ ᱱᱟᱦᱟᱜ ᱠᱤᱪᱷᱩ ᱦᱚᱲ ᱠᱚ ᱫᱮᱡ ᱮᱱ ᱛᱟᱵᱚᱱᱟ, ᱦᱮᱸ ᱪᱮ? ᱱᱚᱛᱮ ᱨᱮ ᱱᱟᱦᱟᱜ ᱵᱤᱴᱤ ᱟᱬᱜᱚᱭᱮᱱᱟᱭ, ᱡᱟᱶᱟᱭᱮ ᱫᱮᱡ ᱮᱱᱟ᱾ ᱟᱨ ᱱᱚᱛᱮ ᱨᱮ ᱟᱨᱦᱚᱸ ᱢᱤᱫᱴᱟᱝ ᱵᱤᱴᱤ ᱦᱮᱡ ᱮᱱᱟᱭ, ᱟᱫᱚ ᱚᱠᱚᱭ ᱡᱟᱶᱟᱭ ᱦᱚᱸ ᱵᱟᱠᱚ ᱟᱬᱜᱚ ᱞᱮᱱᱟ᱾ ᱴᱷᱤᱠ ᱜᱮᱭᱟ ᱛᱟᱵᱚᱱ, ᱱᱚᱝᱠᱟ ᱜᱮ ᱡᱚᱢᱠᱟ ᱡᱚᱢᱠᱟ ᱛᱮ ᱵᱚᱱ ᱪᱟᱞᱟᱜᱼᱟ ᱛᱮᱦᱮᱧ ᱦᱚᱸ᱾ ᱟᱫᱚ ᱛᱟᱵᱚᱱ ᱦᱟᱸᱜ ᱱᱚᱰᱮ ᱱᱟᱦᱟᱜ ᱚᱠᱟ ᱡᱟᱭᱜᱟ ᱪᱚᱞᱮ ᱥᱮᱴᱮᱨ ᱠᱟᱱᱟ ᱵᱟᱹᱧ ᱴᱷᱤᱠᱟᱹ ᱟᱠᱟᱫᱼᱟ᱾ ᱵᱟᱹᱲᱩ, ᱚᱠᱟ ᱡᱟᱭᱜᱟ ᱠᱟᱱᱟ ᱦᱟᱸᱜ ᱱᱚᱣᱟ ᱫᱚ? ᱱᱚᱣᱟ ᱫᱚ ᱪᱮᱫ ᱠᱟᱱᱟ? ᱦᱟᱱᱛᱮ ᱫᱟᱲᱤᱢᱟ ᱠᱷᱚᱱ ᱠᱤᱪᱷᱤ ᱵᱚᱞᱚ ᱠᱟᱛᱮ ᱪᱟᱭᱵᱟᱥᱟ ᱨᱳᱰ ᱨᱮ ᱢᱮᱱᱟᱜ ᱵᱚᱱᱟ᱾ ᱚ, ᱦᱳᱭ ᱱᱟᱦᱟᱜ ᱱᱚᱰᱮ ᱟᱫᱚ ᱢᱟᱹᱞᱤᱠᱟᱜ ᱚᱲᱟᱜ ᱥᱩᱨ ᱯᱟᱞᱮ ᱞᱮ ᱦᱮᱡ ᱟᱠᱟᱱᱟ, ᱱᱚᱣᱟ ᱜᱟᱹᱰᱤ ᱢᱟᱹᱞᱤᱠ ᱱᱟᱦᱟᱜ᱾ ᱟᱫᱚ ᱱᱚᱣᱟ ᱜᱟᱹᱰᱤ ᱫᱚ ᱱᱟᱦᱟᱜ ᱞᱮ ᱵᱟᱹᱜᱤ ᱦᱚᱴᱚᱣᱟᱜᱼᱟ, ᱱᱚᱣᱟ ᱫᱚ ᱱᱟᱦᱟᱜ ᱳᱰᱤᱥᱟ ᱱᱟᱢᱵᱟᱨ ᱜᱟᱹᱰᱤ ᱠᱟᱱᱟ ᱟᱨ ᱦᱟᱱᱟ ᱫᱚ ᱱᱟᱦᱟᱜ ᱡᱷᱟᱲᱠᱷᱚᱸᱰ ᱱᱟᱢᱵᱟᱨ ᱜᱟᱹᱰᱤ ᱠᱟᱱᱟ᱾ ᱟᱫᱚ ᱛᱮᱦᱮᱧ ᱫᱚ ᱱᱟᱦᱟᱜ ᱡᱷᱟᱲᱠᱷᱚᱸᱰ ᱯᱨᱳᱜᱨᱟᱢ ᱞᱮ ᱪᱟᱞᱟᱜ ᱠᱟᱱᱟ, ᱚᱱᱟ ᱨᱟᱸᱪᱤ ᱱᱟᱦᱟᱜ, ᱚᱱᱟ ᱠᱷᱟᱹᱛᱤᱨ ᱡᱷᱟᱲᱠᱷᱚᱸᱰ ᱜᱟᱹᱰᱤ ᱞᱮ ᱤᱫᱤᱭᱮᱜᱼᱟ᱾ ᱦᱚᱞᱟ ᱫᱚ ᱳᱰᱤᱥᱟ ᱠᱷᱟᱹᱛᱤᱨ ᱱᱚᱣᱟ ᱜᱟᱹᱰᱤ ᱞᱮ ᱤᱫᱤ ᱞᱮᱜᱼᱟ᱾ ᱛᱚ ᱱᱤᱛᱚᱜ ᱫᱚ ᱱᱟᱦᱟᱜ ᱥᱟᱢᱟᱱ ᱠᱚ ᱦᱟᱸᱰᱮ ᱡᱚᱛᱚ ᱥᱤᱯᱷᱴ ᱦᱩᱭᱩᱜᱼᱟ᱾ ᱦᱮᱸ ᱪᱮ? ᱟᱫᱚ ᱛᱟᱵᱚᱱ ᱱᱟᱦᱟᱜ ᱱᱚᱣᱟ ᱜᱟᱹᱰᱤ ᱨᱮ ᱡᱷᱚᱛᱚ ᱞᱮ ᱥᱤᱯᱷᱴ ᱦᱩᱭᱱᱟ, ᱢᱟᱞ ᱠᱚ, ᱥᱟᱢᱟᱱ ᱠᱚ, ᱤᱱᱥᱴᱨᱩᱢᱮᱱᱴ ᱠᱚ ᱡᱷᱚᱛᱚ ᱱᱟᱦᱟᱜ ᱞᱮ ᱞᱳᱰ ᱠᱮᱜᱼᱟ᱾ ᱱᱩᱭ ᱡᱟᱶᱟᱭ ᱱᱟᱦᱟᱜ ᱮ ᱫᱮᱡᱚᱜ ᱠᱟᱱᱟ, ᱡᱟᱶᱟᱭ ᱦᱚᱸ᱾ ᱛᱟᱯᱚᱨᱮ ᱱᱤᱛᱚᱜ ᱫᱚ ᱱᱟᱦᱟᱜ ᱱᱚᱰᱮ ᱫᱩᱲᱩᱵ ᱦᱩᱭᱩᱜ ᱠᱟᱱᱟ ᱢᱟᱲᱟᱝ ᱨᱮ, ᱰᱤ ᱥᱟᱨ ᱛᱮᱞᱤᱧ ᱞᱤᱧ ᱫᱩᱲᱩᱵ ᱠᱟᱱᱟ ᱱᱟᱦᱟᱜ᱾ ᱦᱮᱸ, ᱟᱨ ᱮᱠᱪᱩᱭᱮᱞᱤ ᱠᱟᱛᱷᱟ ᱫᱚ ᱦᱩᱭᱩᱜ ᱠᱟᱱᱟ, ᱱᱩᱭ ᱨᱩᱯᱟᱹᱞᱤ ᱵᱤᱴᱤ ᱤᱧᱟᱹᱜ ᱡᱟᱭᱜᱟ ᱫᱚ ᱦᱟᱛᱟᱣ ᱠᱮᱜᱼᱟ, ᱵᱩᱡᱷᱟᱹᱣ᱾ ᱵᱟᱝ, ᱚᱱᱟ ᱫᱚ ᱤᱧᱟᱹᱜ ᱡᱟᱭᱜᱟ ᱠᱟᱱ ᱜᱮᱭᱟ᱾ ᱯᱩᱨᱟᱹᱭ ᱫᱟᱞ ᱠᱤᱫᱤᱧᱟ ᱥᱚᱠᱛᱚ᱾ ᱟᱫᱚᱧ ᱞᱟᱹᱭᱟ, ᱜᱤᱫᱽᱨᱟᱹ ᱦᱚᱲᱮ ᱫᱟᱞ ᱠᱤᱫᱤᱧᱟ, ᱴᱷᱤᱠ ᱜᱮᱭᱟ, ᱟᱫᱚᱧ ᱟᱲᱟᱜ ᱜᱤᱰᱤ ᱟᱫᱮᱭᱟ᱾ ᱟᱢ ᱫᱚ ᱤᱧᱟᱹᱜ ᱯᱤᱪᱷᱚᱱ ᱨᱮᱢ ᱫᱩᱲᱩᱵ ᱮᱱᱟ ᱪᱮᱫᱟᱜ? ᱦᱟᱸᱰᱮᱢ ᱫᱩᱲᱩᱵ ᱮᱱᱟ ᱮᱱᱟᱝ ᱟᱨ ᱦᱟᱱᱟ ᱜᱟᱹᱰᱤ ᱨᱮ᱾ ᱵᱟᱝᱟ, ᱟᱢ ᱫᱚ ᱱᱟᱰᱮᱢ ᱫᱩᱲᱩᱵ ᱞᱮᱱᱟ᱾ ᱮᱠᱪᱩᱭᱮᱞᱤ ᱱᱚᱣᱟ ᱱᱟᱦᱟᱜ ᱯᱟᱹᱪᱷᱞᱟᱹ ᱥᱮᱱ ᱥᱟᱢᱟᱝ ᱟᱥᱛᱚ, ᱟᱫᱚ ᱡᱚᱛᱚ ᱦᱚᱲ ᱫᱚ ᱵᱟᱠᱚ ᱥᱟᱦᱟᱣᱟ ᱛᱚ, ᱟᱫᱚ ᱚᱱᱟᱛᱮ ᱱᱟᱦᱟᱜ ᱵᱚᱱ ᱨᱮᱯᱮᱡ ᱧᱚᱜᱚᱜ ᱠᱟᱱᱟ ᱱᱟᱥᱮᱱᱟᱜ᱾ ᱮᱱᱟᱝ ᱫᱚ ᱥᱩᱥᱤᱞ ᱫᱚ ᱢᱟᱲᱟᱝ ᱥᱮᱫ ᱨᱮ ᱫᱩᱲᱩᱵ ᱞᱮᱱ ᱛᱟᱞᱮᱭᱟ ᱟᱨ ᱱᱤᱛᱚᱜ ᱫᱚ ᱛᱟᱭᱚᱢ ᱥᱮᱫ ᱨᱮ ᱦᱮᱡ ᱮᱱᱟᱭ᱾ ᱱᱚᱰᱮ ᱟᱫᱷᱟ ᱥᱤᱴ ᱱᱚᱛᱮ ᱥᱟᱢᱟᱝ ᱠᱟᱱᱟ, ᱮᱱᱠᱷᱟᱱ ᱤᱧ ᱚᱸᱰᱮ ᱵᱟᱱᱛᱤ ᱠᱚ ᱧᱟᱢᱤᱧᱟ, ᱚᱱᱟ ᱤᱫᱤ ᱠᱟᱛᱮ ᱤᱧ ᱱᱚᱰᱮᱧ ᱤᱭᱟᱹ ᱠᱟᱱᱟ, ᱦᱟᱱᱛᱮ ᱥᱟᱢᱱᱟᱝ ᱠᱟᱜ ᱢᱟ᱾ ᱦᱳᱭ, ᱦᱳᱭ᱾ ᱵᱩᱡᱷᱟᱹᱣ ᱠᱮᱜ ᱟᱢ ᱫᱟᱫᱟ? ᱦᱚᱸ, ᱵᱩᱡᱷᱟᱹᱣ ᱠᱮᱜ ᱟᱹᱧ᱾ ᱟᱨ ᱦᱚᱲ ᱦᱚᱸ ᱵᱩᱡᱷᱟᱹᱣ ᱦᱚᱪᱚ ᱠᱚᱢ᱾ ᱵᱩᱡᱷᱟᱹᱣ ᱠᱮᱜ ᱟᱹᱧ, ᱚᱱᱟᱜᱤᱧ ᱢᱮᱛᱟ ᱠᱚ ᱠᱟᱱᱟ᱾ ᱟᱫᱚ ᱡᱷᱚᱛᱚ ᱦᱚᱲ ᱱᱟᱜ ᱢᱟᱱᱮ ᱛᱟᱭᱚᱢ ᱥᱮᱱ ᱥᱟᱢᱟᱝ ᱠᱟᱛᱮ ᱵᱟᱠᱚ ᱪᱟᱞᱟᱣ ᱫᱟᱲᱮᱭᱟᱜᱼᱟ ᱛᱚ, ᱚᱱᱟᱛᱮ ᱟᱫᱚ ᱥᱩᱥᱤᱞ ᱵᱟᱹᱵᱩ ᱦᱚᱸ ᱚᱱᱠᱟᱱ ᱫᱷᱟᱨᱟᱱᱤᱡ ᱠᱟᱱᱟᱭ, ᱟᱫᱚ ᱚᱱᱟᱛᱮ ᱱᱟᱜ ᱱᱤᱛᱚᱜ ᱫᱚ ᱛᱟᱭᱚᱢ ᱥᱮᱱ ᱨᱮ ᱫᱩᱲᱩᱵ ᱠᱟᱛᱮ ᱢᱟᱲᱟᱝ ᱥᱮᱱ ᱥᱟᱢᱟᱝ ᱠᱟᱛᱮ ᱢᱟᱲᱟᱝ ᱥᱮᱱᱮ ᱪᱟᱞᱟᱜᱼᱟ᱾ ᱱᱚᱣᱟ ᱪᱷᱚᱠᱚ ᱛᱟᱵᱚᱱ ᱫᱚ ᱱᱟᱦᱟᱜ ᱡᱟᱸᱜᱷᱤᱭᱟ ᱪᱷᱚᱠᱚ ᱠᱟᱱᱟ᱾ ᱦᱮᱸ, ᱱᱤᱛᱚᱜ ᱞᱮ ᱥᱮᱴᱮᱨ ᱟᱠᱟᱱᱟ, ᱱᱚᱣᱟ ᱫᱚ ᱱᱟᱦᱟᱜ ᱪᱟᱭᱵᱟᱥᱟ ᱠᱟᱱᱟ᱾ ᱪᱟᱭᱵᱟᱥᱟ ᱨᱮ ᱠᱟᱹᱴᱤᱡ ᱫᱟᱠᱟ ᱞᱮ ᱡᱚᱢ ᱞᱟᱹᱜᱤᱫ ᱱᱟ᱾ ᱠᱟᱹᱴᱤᱡ ᱱᱟᱥᱮᱱᱟᱜ ᱡᱚᱢ ᱠᱟᱹᱴᱤᱡ ᱞᱮ ᱞᱮᱴ ᱧᱚᱜ ᱮᱱᱟ ᱛᱮᱦᱮᱧ ᱫᱚ, ᱟᱫᱚ ᱵᱮᱲᱮ ᱵᱮᱲᱮ ᱚᱱᱠᱟ ᱦᱩᱭᱩᱜ ᱜᱮᱭᱟ᱾ ᱱᱚᱰᱮ ᱱᱟᱦᱟᱜ ᱵᱚᱞᱚᱭᱮᱱ ᱛᱟᱞᱮᱭᱟ ᱰᱤ ᱥᱟᱨ᱾ ᱪᱮᱫ ᱱᱟᱦᱟᱜ ᱞᱮ ᱡᱚᱢᱟ ᱱᱟᱦᱟᱜ? ᱫᱟᱠᱟ ᱩᱛᱟᱹᱨ ᱜᱮ ᱵᱟᱪᱮ? ᱪᱮᱫ ᱵᱚᱱ ᱡᱚᱢᱟ? ᱦᱮᱸ? ᱫᱟᱠᱟ, ᱫᱟᱠᱟ, ᱫᱟᱠᱟ᱾ ᱢᱚᱱᱟ ᱵᱷᱟᱭ, ᱠᱚᱱ ᱠᱷᱟᱭᱵᱚ? ᱵᱷᱟᱛᱚ᱾ ᱚ ᱦᱚᱸ᱾ ᱟᱢ ᱪᱮᱫ ᱮᱢ ᱡᱚᱢᱟ? ᱤᱧ ᱚᱱᱟᱜᱮ᱾ ᱟᱫᱚ ᱛᱟᱵᱚᱱ ᱚᱸᱰᱮ ᱱᱟᱦᱟᱜ ᱫᱟᱠᱟ ᱵᱟᱞᱮ ᱧᱟᱢ ᱞᱮᱜᱼᱟ, ᱟᱫᱚ ᱢᱟᱲᱟᱝ ᱥᱮᱫ ᱞᱮ ᱪᱟᱞᱟᱜ ᱠᱟᱱᱟ ᱱᱟᱦᱟᱜ ᱵᱚᱥ ᱥᱴᱮᱱᱰ᱾ ᱵᱚᱥ ᱥᱴᱮᱱᱰ ᱵᱚᱱ ᱪᱟᱞᱟᱜ ᱠᱟᱱᱟ ᱥᱮ? ᱟᱫᱚ ᱛᱟᱵᱚᱱ ᱪᱷᱩᱴᱟᱹᱣ ᱩᱛᱟᱹᱨᱮᱱ ᱛᱟᱵᱚᱣᱟ ᱠᱚ᱾ ᱩᱱᱟᱹᱜ ᱮᱱᱟᱝ ᱠᱷᱚᱱ ᱫᱚ᱾ ᱴᱷᱤᱠ ᱜᱮᱭᱟ, ᱛᱟᱵᱚᱱ ᱫᱟᱠᱟ ᱥᱮᱴᱮᱨ ᱟᱠᱟᱱᱟ᱾ ᱟᱨ ᱱᱚᱛᱮ ᱨᱮ ᱢᱮᱱᱟᱜ ᱠᱤᱱᱟ ᱨᱟᱵᱚᱱ ᱵᱚᱭᱦᱟ᱾ ᱟᱨ ᱱᱚᱛᱮ ᱨᱮ ᱥᱩᱥᱤᱞ ᱛᱟᱠᱚ ᱱᱟᱜ ᱠᱚ ᱦᱮᱡ ᱮᱱᱟ᱾ ᱱᱚᱛᱮ ᱨᱮ ᱢᱚᱱᱚ ᱵᱷᱟᱹᱭ ᱱᱟᱜ ᱟᱹᱨᱩᱵ ᱦᱮᱡ ᱮᱱᱟ᱾ ᱱᱚᱛᱮ ᱨᱮ ᱡᱟᱶᱟᱭ ᱛᱟᱹᱠᱤᱱ᱾ ᱟᱨ ᱴᱷᱤᱠ ᱜᱮᱭᱟ, ᱢᱟᱲᱟᱝ ᱡᱚᱢ ᱞᱮᱜᱮ᱾ ᱱᱚᱛᱮ ᱵᱟᱹᱨᱤᱭᱟᱹᱲ ᱵᱟᱹᱵᱩ ᱦᱮᱡ ᱮᱱᱟ᱾ ᱫᱟᱜ ᱯᱤᱴᱤ ᱢᱤᱫᱴᱮᱱ ᱥᱟᱵ ᱵᱤᱱ᱾ ᱫᱟᱜ ᱯᱤᱴᱤ᱾ ᱜᱚᱜ ᱩᱛᱟᱹᱨ ᱵᱤᱱ᱾ ᱱᱚᱰᱮ ᱞᱮ ᱡᱚᱢ ᱦᱩᱭ ᱠᱮᱜᱼᱟ᱾ ᱟᱨ ᱠᱷᱟᱹᱞᱤ ᱚᱱᱟ ᱫᱟᱜ ᱯᱮᱴᱤ ᱞᱮ ᱤᱫᱤᱭᱮᱜᱼᱟ᱾ ᱫᱟᱜ ᱯᱮᱴᱤ ᱞᱮ ᱤᱫᱤ ᱞᱮᱠᱷᱟᱱ ᱜᱮᱞᱮ ᱫᱮᱡᱚᱜᱼᱟ ᱟᱨ ᱞᱮ ᱩᱴᱷᱟᱹᱜᱼᱟ᱾ ᱯᱩᱨᱟᱹ ᱫᱟᱜ ᱫᱟᱜ ᱛᱮ ᱛᱟᱵᱚᱱ ᱥᱩᱠᱨᱤ ᱠᱤᱱ ᱛᱮᱣᱮᱧ ᱟᱹᱜᱩ ᱠᱮᱫᱮᱭᱟ᱾ ᱥᱩᱠᱨᱤ ᱵᱤᱱ ᱛᱮᱣᱮᱧ ᱟᱹᱜᱩ ᱠᱮᱫᱮᱭᱟ ᱪᱮ? ᱥᱩᱠᱨᱤ᱾ ᱱᱚᱰᱮ ᱞᱮ ᱩᱢᱩᱞ ᱧᱚᱜ ᱠᱟᱱᱟ ᱵᱷᱟᱹᱭ᱾ ᱴᱟᱴᱠᱟ ᱜᱮ ᱱᱚᱣᱟ ᱪᱮᱫ ᱨᱤᱢᱤᱞ ᱠᱷᱚᱱᱟᱜ ᱪᱟᱛᱟᱨ ᱫᱟᱜ ᱦᱮᱡ ᱮᱱᱟ᱾ ᱟᱨ ᱢᱤᱫᱴᱟᱝ ᱛᱟᱵᱚᱱ ᱦᱟᱸᱜ ᱱᱚᱰᱮ ᱢᱤᱫᱴᱟᱝ ᱴᱩᱣᱟᱹᱨ ᱜᱤᱫᱽᱨᱟᱹ ᱱᱚᱛᱮ ᱨᱮ ᱫᱟᱬᱟ ᱵᱟᱲᱟ ᱡᱚᱝ ᱠᱟᱱ ᱛᱟᱦᱮᱱᱟᱭ᱾ ᱢᱤᱫᱴᱟᱝ ᱱᱩᱱᱟᱹᱜ ᱜᱤᱫᱽᱨᱟᱹ ᱱᱚᱛᱮ ᱨᱮ ᱡᱩᱨᱤ ᱠᱚᱭ ᱦᱟᱞᱟᱝ ᱵᱟᱲᱟ ᱡᱚᱝ ᱠᱟᱱ ᱛᱟᱦᱮᱸᱫ, ᱟᱫᱚᱞᱮ ᱧᱟᱢ ᱠᱮᱫᱮᱭᱟ, ᱞᱮ ᱤᱫᱤ ᱛᱚᱨᱟ ᱠᱟᱭ ᱠᱟᱱᱟ᱾ ᱜᱤᱫᱽᱨᱟᱹ ᱫᱚ ᱵᱟᱝᱟ, ᱜᱤᱫᱽᱨᱟᱹ ᱟᱭᱳ ᱟᱡ ᱵᱟᱵᱟ, ᱟᱡ ᱡᱟᱶᱟᱭ᱾ ᱜᱤᱫᱽᱨᱟᱹ ᱟᱭᱳ ᱟᱡ ᱡᱟᱶᱟᱭ᱾ ᱚ᱾ ᱜᱤᱫᱽᱨᱟᱹ ᱟᱭᱳᱭᱤᱡ ᱟᱡ ᱡᱟᱶᱟᱭ ᱠᱟᱱᱟᱢ? ᱜᱤᱫᱽᱨᱟᱹ ᱟᱭᱳᱭᱤᱡ ᱟᱡ ᱡᱟᱶᱟᱭ᱾ ᱯᱟᱹᱥᱤᱨ ᱮᱱᱟ, ᱦᱤᱨᱤᱡ ᱮᱱᱟ᱾ ᱪᱮᱫ ᱜᱟᱹᱰᱤ ᱱᱚᱣᱟ ᱫᱚ? ᱴᱮᱵᱚ᱾ ᱴᱮᱵᱚ, ᱦᱳᱭ, ᱚᱱᱟ᱾ ᱴᱮᱵᱚ ᱜᱷᱟᱹᱴᱤ ᱠᱟᱱᱟ ᱱᱟᱦᱟᱜ ᱱᱚᱣᱟ ᱫᱚ᱾ ᱱᱚᱰᱮ ᱱᱟᱦᱟᱜ ᱛᱟᱵᱚᱱ ᱯᱩᱴᱠᱟᱹ ᱠᱚ ᱦᱟᱴ ᱟᱠᱟᱫ ᱠᱚᱣᱟ, ᱫᱚᱠᱟᱱ ᱟᱠᱟᱫ ᱠᱚᱣᱟ ᱠᱚ ᱱᱩᱠᱩ᱾ ᱟᱨ ᱚᱱᱟ ᱪᱟᱛᱚᱢ ᱩᱫ ᱱᱟᱦᱟᱜ᱾ ᱪᱟᱛᱚᱢ ᱩᱫ ᱦᱟᱱᱮ᱾ ᱛᱤᱱᱟᱹᱜ ᱢᱟᱨᱟᱝ ᱢᱟᱨᱟᱝ ᱧᱮᱞ᱾ ᱱᱚᱜᱼᱚᱭ ᱢᱟᱨᱟᱝ ᱩᱛᱟᱹᱨ ᱩᱛᱟᱹᱨᱟᱜ ᱵᱚᱦᱚᱜ ᱨᱮ᱾ ᱡᱚᱛᱚ ᱨᱮ ᱱᱚᱣᱟ ᱫᱚ 200᱾ ᱱᱚᱣᱟ ᱡᱚᱛᱚ ᱨᱮ? 100, 100, ᱡᱚᱛᱚ ᱨᱮ ᱱᱚᱣᱟ ᱫᱚ᱾ ᱚᱱᱟ ᱩᱫ ᱡᱚᱛᱚ ᱨᱮ 100᱾ ᱦᱳᱭ, ᱦᱳᱭ᱾ ᱟᱨ ᱱᱩᱠᱩ ᱯᱩᱴᱠᱟᱹ ᱫᱚ? ᱟᱠᱟᱥ, ᱢᱤᱫᱴᱟᱝ ᱡᱩᱲᱟᱹ 200᱾ ᱱᱚᱣᱟ ᱫᱚ ᱟᱠᱟᱥ ᱪᱷᱟᱛᱟ ᱞᱮᱠᱟ ᱧᱮᱞᱚᱜ ᱠᱟᱱᱟ᱾ ᱢᱟᱥᱮ, ᱢᱟᱥᱮ ᱪᱷᱟᱛᱟ ᱵᱤᱰᱟᱹᱜ ᱢᱮ᱾ ᱢᱟᱥᱮ, ᱢᱟᱥᱮ, ᱟᱢ ᱦᱚᱸ᱾ ᱢᱟᱥᱮ᱾ ᱪᱮᱞᱮ ᱟᱹᱰᱤ ᱪᱮᱦᱨᱟ ᱮ ᱵᱟᱵᱟ᱾ ᱪᱮᱫ ᱩᱫ ᱠᱚ ᱢᱮᱛᱟᱜᱼᱟ ᱱᱚᱣᱟ ᱫᱚ? ᱦᱮᱸ? ᱪᱮᱫ ᱩᱫ? ᱛᱚᱨᱢᱟᱲ᱾ ᱛᱚᱨᱢᱟᱲ ᱩᱫ ᱵᱟ? ᱱᱚᱣᱟ ᱫᱚ ᱡᱚᱢ ᱩᱫ ᱫᱚ ᱵᱟᱝ ᱠᱟᱱᱟ ᱱᱟᱦᱟᱜ᱾ ᱡᱚᱢ ᱩᱫ ᱫᱚ ᱵᱟᱝ ᱠᱟᱱᱟ᱾ ᱟᱫᱚ? ᱡᱚᱢ ᱩᱫ ᱱᱟᱣᱟ, ᱱᱟᱣᱟ ᱡᱚᱢ ᱩᱫ ᱫᱚ᱾ ᱚ ᱦᱚᱸ, ᱚᱱᱮ ᱫᱟᱜ ᱠᱚᱠᱚ ᱩᱫ ᱫᱚ, ᱚᱱᱟ ᱩᱫ ᱫᱚ ᱵᱟᱝ᱾ ᱚᱱᱟ ᱩᱫ ᱫᱚ ᱵᱟᱝ ᱠᱟᱱᱟ, ᱱᱚᱣᱟ ᱫᱚ ᱱᱟᱦᱟᱜ ᱩᱫ ᱩᱫ᱾ ᱚ ᱦᱚᱸ᱾ ᱱᱚᱣᱟ ᱛᱤᱱᱟᱹᱜ ᱠᱟᱛᱮ ᱵᱤᱱ ᱞᱟᱹᱭ ᱠᱮᱜᱼᱟ ᱱᱚᱣᱟ ᱯᱚᱠᱮᱴ ᱫᱚ? ᱱᱚᱣᱟ ᱯᱚᱠᱮᱴ ᱫᱚ 200᱾ ᱱᱩᱠᱩ ᱯᱩᱴᱠᱟᱹ? ᱦᱳᱭ, ᱨᱩᱴᱠᱟᱹ᱾ ᱚ ᱦᱚᱸ᱾ ᱟᱨ ᱱᱩᱠᱩ ᱫᱚ? ᱱᱩᱠᱩ ᱠᱟᱱ ᱜᱮᱭᱟ ᱠᱚ᱾ ᱟᱯᱮ ᱥᱮ ᱡᱟᱝ ᱛᱮᱫᱚᱜ ᱠᱟᱱᱟᱭ᱾ ᱦᱳᱭ᱾ ᱱᱩᱠᱩ ᱨᱩᱴᱠᱟᱹ᱾ 200 ᱠᱟᱛᱮ ᱱᱩᱠᱩ ᱫᱚ? 200᱾ ᱚ ᱦᱚᱸ᱾ ᱦᱳ, ᱢᱟ ᱚᱠᱚᱭ ᱠᱚᱯᱮ ᱦᱟᱛᱟᱣᱮᱫ ᱠᱚᱣᱟ, ᱢᱟ ᱦᱟᱛᱟᱣ ᱠᱚ ᱛᱟᱵᱚᱱ ᱯᱮ ᱞᱚᱜᱚᱱ ᱞᱚᱜᱚᱱ᱾ ᱱᱚᱣᱟ ᱡᱩᱫᱤ, ᱱᱚᱣᱟ, ᱚᱱᱟ 200 ᱟᱨ ᱦᱟᱱᱟ 100᱾ ᱦᱮᱸ᱾ ᱟᱢ ᱡᱩᱫᱤ ᱡᱚᱛᱚᱢ ᱤᱫᱤᱭᱟ, ᱦᱮᱸ᱾ ᱮᱱᱠᱷᱟᱱ ᱱᱚᱣᱟ 200 ᱟᱨ ᱦᱟᱱᱟ 100, ᱦᱮᱸ᱾ ᱮᱱᱠᱷᱟᱱ ᱢᱮᱥᱟ ᱞᱮᱠᱷᱟᱱ ᱟᱢᱟᱜ 300 ᱦᱩᱭᱩᱜᱼᱟ᱾ ᱦᱳᱭ᱾ ᱠᱨᱮᱱ ᱞᱟᱜᱟᱣ ᱠᱟᱱᱟ ᱪᱮᱛᱟᱱ ᱨᱮ᱾ ᱱᱤᱛᱚᱝ ᱪᱟᱹᱞᱩ᱾ ᱟᱫᱚ ᱯᱷᱟᱭᱱᱟᱞᱤ ᱱᱟᱦᱟᱜ ᱚᱸᱰᱮ ᱞᱮ ᱥᱮᱴᱮᱨ ᱟᱠᱟᱱᱟ, ᱡᱟᱦᱟᱸ ᱨᱮᱞᱮ ᱯᱨᱳᱜᱨᱟᱢᱟ ᱚᱸᱰᱮ᱾ ᱦᱚᱸ, ᱟᱨ ᱱᱚᱛᱮ ᱨᱮ ᱜᱟᱹᱰᱤ ᱱᱟᱦᱟᱜ ᱞᱮ ᱛᱤᱸᱜᱩ ᱠᱮᱜᱼᱟ ᱱᱚᱛᱮ ᱨᱮ, ᱟᱨ ᱨᱤᱥᱤᱵᱷ ᱠᱚᱦᱚᱸ ᱠᱚ ᱦᱮᱡ ᱟᱠᱟᱱᱟ ᱱᱚᱸᱰᱮ ᱫᱚ᱾ ᱟᱫᱚ ᱱᱟᱦᱟᱜ ᱱᱤᱛᱚᱜ ᱫᱚ ᱫᱟᱠᱟ ᱞᱮ ᱡᱚᱢ ᱟᱹᱜᱩᱭᱟ ᱱᱟᱦᱟᱜ᱾ ᱪᱮᱫ ᱩᱛᱩ ᱥᱟᱞᱟᱜ ᱱᱟᱦᱟᱜ ᱠᱚ ᱮᱢᱟᱞᱮ ᱠᱟᱱᱟ ᱱᱟᱦᱟᱜ᱾ ᱟᱫᱚ ᱪᱮᱫ ᱠᱟᱱᱟ? ᱰᱤᱵᱷᱟᱭᱤᱱ ᱥᱩᱯᱟᱨ ᱥᱯᱮᱥᱟᱞᱤᱴᱤ ᱦᱚᱥᱯᱤᱴᱟᱞ, ᱱᱚᱣᱟ ᱥᱟᱢᱱᱟ ᱨᱮ ᱢᱮᱱᱟᱜ ᱞᱮᱭᱟ ᱮᱠᱫᱚᱢ᱾ ᱱᱚᱛᱮ ᱨᱮ ᱢᱚᱱᱳ ᱵᱷᱟᱹᱭ ᱦᱚᱸᱭ ᱟᱬᱜᱚ ᱦᱮᱡ ᱮᱱᱟ, ᱟᱨ ᱱᱚᱛᱮ ᱵᱚᱨᱮᱨ ᱵᱟᱹᱵᱩ ᱦᱚᱸᱭ ᱟᱬᱜᱚ ᱦᱮᱡ ᱮᱱᱟ, ᱦᱟᱱᱛᱮ ᱨᱮ ᱞᱟᱞᱟ ᱵᱟᱹᱵᱩ, ᱦᱟᱱᱛᱮ ᱨᱮ ᱥᱩᱥᱤᱞ ᱵᱟᱹᱵᱩ, ᱱᱚᱛᱮ ᱨᱮ ᱚᱡᱚᱭ ᱵᱮᱴᱟ, ᱦᱚᱯᱚᱱ ᱦᱚᱯᱚᱱ ᱜᱤᱫᱽᱨᱟᱹ, ᱟᱨ ᱱᱚᱛᱮ ᱨᱮ ᱱᱩᱭ ᱢᱮᱱᱟᱭ ᱜᱮᱭᱟ, ᱱᱩᱭ ᱦᱚᱸ, ᱟᱨ ᱱᱩᱭ ᱦᱚᱸ ᱢᱮᱱᱟᱭ ᱜᱮᱭᱟ᱾ ᱦᱟᱹᱱᱤ ᱫᱚ ᱱᱩᱱᱟᱹᱨᱟᱢ᱾ ᱱᱩᱱᱟᱹᱨᱟᱢ᱾ ᱦᱳᱭ᱾ ᱟᱨ ᱱᱩᱭ ᱢᱟ ᱨᱟᱵᱚᱱ ᱫᱟᱫᱟ᱾ ᱫᱮᱞᱟᱵᱚᱱ ᱟᱫᱚ ᱱᱤᱛᱚᱜ᱾ ᱟᱨ ᱱᱚᱛᱮ ᱨᱮ ᱠᱩᱲᱤ ᱜᱤᱫᱽᱨᱟᱹ ᱠᱚᱠᱚ ᱩᱰᱩᱠ ᱮᱱᱟ, ᱱᱚᱜᱼᱚᱭ ᱢᱳᱵᱟᱭᱤᱞ ᱨᱮ ᱤᱭᱟᱹᱭᱮᱫᱼᱟ᱾ ᱟᱨ ᱦᱟᱱᱛᱮ ᱨᱮ ᱵᱤᱴᱤ ᱱᱟᱦᱟᱜ ᱟᱬᱜᱚᱱ ᱠᱟᱱᱟ, ᱯᱨᱤᱭᱟ ᱵᱤᱴᱤ, ᱦᱟᱹᱱᱤ ᱟᱬᱜᱚᱭᱮᱱᱟᱭ᱾ ᱟᱨ ᱦᱟᱱᱛᱮ ᱨᱮ ᱵᱷᱚᱸᱡᱟ ᱛᱟᱞᱮ, ᱩᱱᱤ ᱦᱚᱸᱭ ᱵᱮᱨᱮᱫ ᱯᱷᱟᱨᱪᱟᱭᱮᱱᱟ᱾ ᱪᱮᱞᱮ ᱵᱷᱚᱸᱡᱟ, ᱵᱮᱨᱮᱫ ᱱᱟᱵᱤᱱ ᱛᱚ? ᱩᱱᱤ ᱤᱧ ᱴᱷᱮᱱ ᱫᱚ ᱵᱟᱭ ᱠᱩᱥᱤᱜᱼᱟ᱾ ᱟᱨ ᱦᱩᱰᱤᱧ ᱠᱷᱚᱱᱤᱧ ᱮᱵᱷᱮ ᱟᱠᱟᱫᱮᱭᱟ᱾ ᱵᱚᱞᱚ ᱪᱟᱞᱟᱜ ᱠᱟᱱᱟᱞᱮ ᱵᱷᱤᱛᱤᱨ ᱥᱮᱱ, ᱮᱠᱫᱚᱢ ᱢᱟᱨᱟᱝ ᱢᱟᱨᱟᱝ ᱯᱟᱠᱟ ᱚᱲᱟᱜ ᱢᱮᱱᱟᱜᱼᱟ᱾ ᱦᱟᱱᱮ ᱛᱟᱨᱟᱱ ᱵᱟᱯᱞᱟ ᱚᱲᱟᱜ ᱤᱭᱟᱹ ᱫᱚ, ᱵᱟᱯᱞᱟ ᱚᱲᱟᱜ ᱜᱮᱴ ᱫᱚ, ᱦᱮᱸ ᱪᱮ? ᱚᱱᱟ ᱫᱚ ᱵᱟᱯᱞᱟ ᱚᱲᱟᱜ ᱫᱩᱣᱟᱹᱨ ᱠᱟᱱᱟ ᱱᱟᱦᱟᱜ᱾ ᱱᱚᱰᱮ ᱠᱚ ᱵᱚᱞᱚᱱ ᱠᱟᱱᱟ ᱟᱨ ᱵᱷᱤᱛᱤᱨ ᱨᱮ ᱡᱚᱢᱟᱜ ᱧᱟᱢᱚᱜ ᱠᱟᱱᱟ᱾ ᱟᱨ ᱦᱚᱭ ᱚᱠᱟ ᱠᱷᱚᱱᱟᱜ ᱦᱮᱡ ᱮᱱᱟ ᱚᱱᱠᱟ ᱫᱚ? ᱟᱞᱮ ᱛᱟᱭᱚᱢ ᱛᱟᱭᱚᱢ ᱛᱮ ᱦᱚᱭ ᱦᱚᱸ ᱥᱮᱴᱮᱨ ᱮᱱᱟ᱾ ᱵᱟᱨᱮ ᱟᱹᱰᱤ ᱪᱮᱦᱨᱟ ᱧᱮᱞᱚᱜ ᱠᱟᱱᱟ᱾ ᱮᱱᱴᱨᱤ ᱜᱮᱴ ᱱᱚᱣᱟ ᱫᱚ ᱟᱹᱰᱤ ᱪᱮᱦᱨᱟ ᱧᱮᱞᱚᱜ ᱠᱟᱱᱟ ᱮᱠᱫᱚᱢ᱾ ᱯᱩᱨᱟᱹ ᱮᱠ ᱱᱚᱢᱵᱚᱨ᱾ ᱱᱚᱣᱟ ᱠᱚᱨᱮ ᱦᱚᱸ ᱫᱟᱞᱚᱵ ᱛᱟᱦᱮᱸ ᱠᱟᱱᱟ ᱦᱚᱞᱟᱱᱟᱜ ᱫᱚ᱾ ᱧᱮᱞ ᱟᱠᱟᱫ ᱜᱮᱭᱟ ᱯᱮ, ᱟᱫᱚ ᱡᱟᱹᱥᱛᱤ ᱫᱚ ᱪᱮᱫ ᱤᱧ ᱞᱟᱹᱭᱟ, ᱟᱫᱚ ᱱᱚᱜᱼᱚ ᱱᱟ ᱠᱚ ᱵᱟᱦᱟ ᱫᱚ ᱱᱟᱦᱟᱜ ᱟᱹᱰᱤ ᱛᱟᱜᱽᱲᱟ ᱜᱮ ᱧᱮᱞᱚᱜ ᱠᱟᱱᱟ᱾ ᱯᱩᱨᱟᱹ ᱱᱟᱦᱟᱜ ᱪᱮᱛᱟᱱ ᱥᱮᱱ ᱠᱚ ᱨᱟᱠᱟᱵ ᱠᱟᱱ ᱛᱟᱞᱮᱭᱟ᱾ ᱱᱟᱠᱩ ᱱᱟᱦᱟᱜ ᱞᱟᱛᱟᱨ ᱨᱮ ᱢᱮᱱᱟᱜ ᱠᱚᱣᱟ, ᱟᱨᱚ ᱦᱤᱡᱩᱜ ᱠᱟᱱᱟ ᱠᱚ᱾ ᱟᱫᱚ ᱠᱚ ᱟᱹᱨᱩᱵ ᱩᱛᱟᱹᱨᱮᱱ ᱛᱟᱞᱮᱭᱟ ᱩᱱᱠᱩ ᱫᱚ᱾ ᱟᱫᱚ ᱤᱧ ᱦᱚᱧ ᱟᱹᱨᱩᱵᱚᱜᱼᱟ᱾ ᱟᱫᱚ ᱵᱟᱹᱧ ᱵᱟᱛᱟᱣᱟ ᱱᱤᱛᱚᱜ ᱫᱚ᱾ ᱡᱚᱢᱟᱜ ᱦᱟᱱᱛᱮ ᱨᱮᱧ ᱧᱮᱞ ᱦᱚᱴᱚ ᱟᱠᱟᱫ, ᱚᱱᱠᱟ ᱛᱤᱧ ᱯᱟᱨᱚᱢ ᱦᱮᱡ ᱮᱱᱟ᱾ ᱚᱱᱮ ᱚᱱᱛᱮ ᱨᱮᱠᱚ ᱫᱚᱦᱚ ᱟᱠᱟᱫ ᱡᱚᱢᱟᱜ ᱠᱚᱫᱚ ᱱᱟᱦᱟᱜ᱾ ᱫᱟᱜᱚᱲ ᱦᱩᱭᱩᱜᱼᱟ ᱱᱤᱛᱚᱜ ᱫᱚ᱾ ᱚᱡᱚᱭ ᱵᱮᱴᱟ ᱚᱱᱛᱮ ᱨᱮ ᱪᱮᱫ ᱠᱚᱪᱚᱭ ᱦᱟᱛᱟᱣᱮᱫᱼᱟ᱾ ᱱᱚᱰᱮ ᱫᱚ ᱱᱤᱡᱮ ᱛᱮᱜᱮ ᱞᱩ ᱡᱚᱝ ᱦᱩᱭᱩᱜᱼᱟ᱾ ᱵᱟᱹᱲ ᱵᱟᱹᱵᱩ ᱫᱚ ᱱᱟᱦᱟᱜ ᱛᱷᱟᱹᱨᱤ ᱯᱟᱲᱟᱣ ᱟᱠᱟᱫᱼᱟᱭ᱾ ᱤᱧ ᱱᱟᱦᱟᱜ ᱤᱱᱟᱹ ᱯᱚᱨᱮ ᱱᱟᱦᱟᱜ ᱢᱤᱱᱟᱹᱧᱟ, ᱤᱱᱟᱹ ᱯᱚᱨᱮ ᱱᱟᱦᱟᱜ ᱱᱚᱛᱮ ᱨᱮ ᱰᱤ ᱥᱟᱨ ᱵᱟᱹᱵᱩ ᱢᱮᱱᱟᱭ ᱛᱟᱵᱚᱣᱟ᱾ ᱟᱫᱚ ᱛᱟᱵᱚᱱ ᱱᱤᱛᱚᱜ ᱫᱚ ᱱᱟᱦᱟᱜ ᱫᱟᱠᱟ ᱠᱚᱞᱮ ᱡᱚᱢ ᱨᱮᱰᱤᱭᱮᱱᱟ᱾ ᱟᱫᱚ ᱱᱤᱛᱚᱜ ᱫᱚ ᱱᱟᱦᱟᱜ ᱡᱟᱦᱟᱸ ᱨᱮ ᱱᱟᱦᱟᱜ ᱯᱨᱳᱜᱨᱟᱢ ᱦᱩᱭᱩᱜᱼᱟ, ᱚᱸᱰᱮ ᱩᱛᱟᱹᱨ ᱞᱮ ᱪᱟᱞᱟᱜ ᱞᱟᱹᱜᱤᱫ ᱱᱟ᱾ ᱟᱞᱮ ᱞᱮ ᱫᱮᱡ ᱨᱮᱰᱤ ᱠᱟᱱᱟ ᱱᱟᱦᱟᱜ᱾ ᱟᱫᱚ ᱱᱟᱦᱟᱜ ᱚᱠᱚᱭ ᱠᱚ ᱤᱫᱤᱭᱮᱫ ᱞᱮᱭᱟ ᱱᱟᱦᱟᱜ, ᱦᱮᱸ ᱪᱮ? ᱱᱚᱛᱮ ᱨᱮ ᱛᱟᱵᱚᱱ ᱱᱩᱠᱩ ᱠᱚ ᱢᱮᱱᱟᱜ ᱠᱚᱣᱟ᱾ ᱪᱮᱫ ᱪᱚᱠᱚ ᱜᱟᱞᱢᱟᱨᱟᱜ ᱠᱟᱱᱟ ᱱᱩᱠᱩ ᱫᱚ? ᱱᱩᱠᱩ ᱫᱚ ᱪᱮᱫ ᱪᱚᱠᱚ ᱜᱟᱞᱢᱟᱨᱟᱜ ᱠᱟᱱᱟ ᱱᱩᱜᱼᱩ ᱱᱩᱠᱩ? ᱜᱟᱞᱢᱟᱨᱟᱜ ᱠᱟᱱᱟᱞᱮ᱾ ᱪᱮᱫ ᱪᱚᱯᱮ ᱜᱟᱞᱢᱟᱨᱟᱜ ᱠᱟᱱᱟ ᱟᱯᱮ ᱫᱚ? ᱟᱞᱮ ᱥᱮ? ᱦᱳᱭ᱾ ᱟᱞᱮ᱾ ᱫᱟᱠᱟ ᱯᱮ ᱡᱚᱢ ᱟᱠᱟᱫ ᱡᱚᱛᱚ? ᱟᱞᱮ ᱡᱚᱛᱚ ᱫᱟᱠᱟ ᱞᱮ ᱡᱚᱢ ᱟᱠᱟᱫ᱾ ᱦᱳᱭ ᱛᱚ᱾ ᱚᱱᱟᱛᱮ ᱵᱟᱠᱚ ᱦᱩᱭ ᱞᱮᱱᱟ᱾ ᱚᱱᱟᱛᱮ ᱵᱟᱠᱚ ᱠᱩᱲᱟᱹᱜ ᱠᱟᱱᱟ ᱱᱤᱛᱚᱜ᱾ ᱟᱨ ᱱᱤᱛᱚᱜ ᱫᱚ ᱦᱟᱸᱰᱮ ᱩᱛᱟᱹᱨ ᱵᱚᱱ ᱪᱟᱞᱟᱜᱼᱟ᱾ ᱟᱫᱚ ᱱᱟᱦᱟᱜ ᱡᱟᱦᱟᱸ ᱨᱮᱵᱚᱱ ᱯᱨᱳᱜᱨᱟᱢᱟ ᱱᱟᱦᱟᱜ, ᱚᱱᱟ ᱡᱟᱭᱜᱟ ᱵᱚᱱ ᱥᱮᱴᱮᱨ ᱩᱛᱟᱹᱨ ᱟᱠᱟᱱᱟ ᱱᱤᱛᱚᱜ ᱫᱚ᱾ ᱟᱨ ᱚᱱᱟ ᱡᱟᱭᱜᱟ ᱫᱚ ᱱᱟᱦᱟᱜ ᱦᱟᱱᱮ ᱦᱟᱱᱛᱮ ᱨᱮ ᱢᱮᱱᱟᱜᱼᱟ᱾ ᱪᱮᱫ ᱞᱮᱠᱟ ᱚᱸᱰᱮ ᱠᱟᱨᱱᱤᱵᱷᱟᱞ ᱥᱮ ᱪᱮᱫ ᱞᱮᱠᱟ ᱚᱞ ᱟᱠᱟᱱᱟ, ᱦᱮᱸ ᱪᱮ, ᱪᱮᱛᱟᱱ ᱨᱮ? ᱫᱷᱚᱱᱮᱥᱣᱚᱨ ᱵᱟᱹᱵᱩ, ᱱᱚᱣᱟ ᱫᱚ ᱪᱮᱫ ᱡᱟᱭᱜᱟ ᱠᱟᱱᱟ ᱱᱟᱦᱟᱜ? ᱱᱚᱣᱟ ᱫᱚᱠᱚ ᱢᱮᱛᱟᱜ ᱠᱟᱱᱟ ᱨᱟᱸᱪᱤ ᱨᱮᱱᱟᱜ ᱠᱟᱨᱱᱤᱵᱷᱟᱞ ᱵᱮᱝᱠᱮᱴ ᱦᱚᱞ᱾ ᱠᱟᱨᱱᱤᱵᱷᱟᱞ ᱵᱮᱝᱠᱮᱴ ᱦᱚᱞ᱾ ᱱᱚᱰᱮ ᱫᱚ ᱱᱟᱦᱟᱜ ᱪᱮᱫ ᱠᱷᱤᱡᱩᱨ ᱠᱟᱱᱟ ᱵᱷᱟᱹᱭ ᱱᱚᱣᱟ ᱫᱚ? ᱱᱚᱜᱼᱚ ᱱᱚᱝᱠᱟ ᱥᱟᱢᱟᱱ ᱠᱚ ᱜᱚᱜ ᱵᱟᱲᱟ ᱠᱟᱛᱮ ᱞᱮ ᱠᱩᱨᱩ ᱠᱩᱨᱩ ᱞᱮ ᱵᱚᱞᱚᱱ ᱠᱟᱱᱟ ᱱᱟᱦᱟᱜ᱾ ᱚᱠᱟ ᱨᱮᱞᱮ ᱪᱟᱞᱟᱜ ᱠᱟᱱᱟ? ᱢᱟ ᱵᱷᱟᱹᱭ, ᱚᱠᱟ ᱫᱷᱟᱨᱮ? ᱚ, ᱚᱱᱮ ᱚᱸᱰᱮ ᱵᱟᱝ? ᱚᱸᱰᱮ ᱱᱟᱦᱟᱜ ᱯᱨᱳᱜᱨᱟᱢ ᱛᱟᱵᱚ ᱫᱚ, ᱦᱮᱸ ᱪᱮ? ᱱᱚᱰᱮ ᱱᱟᱦᱟᱜ ᱵᱚᱱ ᱯᱨᱳᱜᱨᱟᱢᱟ ᱱᱟᱦᱟᱜ, ᱦᱚᱯᱚᱱ ᱦᱚᱯᱚᱱ ᱥᱴᱮᱡᱽ ᱛᱟᱵᱚᱱ᱾ ᱧᱮᱞ ᱟᱹᱜᱩ ᱠᱮᱜᱼᱟᱭ ᱱᱟᱦᱟᱜ ᱨᱟᱵᱚᱱ ᱫᱟ, ᱪᱮᱫ ᱞᱮᱠᱟ? ᱠᱩᱥᱤᱭᱟᱫᱟᱢ ᱥᱮ ᱵᱟᱝ? ᱛᱟᱡᱟ, ᱛᱟᱡᱟ᱾ ᱟᱹᱰᱤ ᱛᱟᱡᱟ᱾ ᱟᱨ ᱱᱚᱰᱮ ᱱᱟᱦᱟᱜ ᱯᱩᱨᱟᱹ ᱦᱚᱞ ᱠᱟᱱᱟ ᱱᱟᱦᱟᱜ, ᱱᱚᱣᱟ ᱫᱚ ᱯᱩᱨᱟᱹ ᱠᱚ ᱵᱩᱠ ᱟᱠᱟᱫᱼᱟ, ᱦᱮᱸ ᱪᱮ? ᱛᱟᱵᱚᱱ᱾ ᱟᱨ ᱱᱚᱰᱮ ᱱᱟᱦᱟᱜ ᱠᱟᱹᱴᱤᱡ ᱢᱤᱫ ᱰᱚᱸᱰᱮᱠ ᱵᱚᱱ ᱡᱤᱨᱟᱹᱣ ᱧᱚᱜᱚᱜᱼᱟ᱾ ᱥᱟᱣᱩᱱᱰ ᱠᱚ ᱥᱮᱴᱟᱯ ᱵᱟᱹᱭᱥᱟᱹᱣ ᱵᱟᱲᱟᱛᱮ ᱧᱩᱨ ᱠᱮᱜᱼᱟᱭ, ᱢᱳᱵᱟᱭᱤᱞ ᱮ ᱧᱩᱨ ᱠᱟᱜᱼᱟ, ᱯᱷᱟᱭᱤᱱ ᱞᱟᱜᱟᱣ ᱠᱟᱱᱟ᱾ ᱱᱚᱰᱮ ᱜᱚᱫᱤ ᱠᱚᱠᱚ ᱫᱚᱦᱚ ᱠᱟᱜᱼᱟ ᱚᱸᱰᱮ᱾ ᱟᱨ ᱱᱚᱜᱼᱚᱱᱛᱮ ᱨᱮᱠᱚ ᱵᱚᱞᱚ ᱧᱚᱜ ᱦᱚᱪᱚᱭᱮᱫ ᱵᱚᱱᱟ᱾ ᱱᱚᱣᱟ ᱪᱮᱫ ᱫᱟᱨᱮ ᱠᱟᱱᱟ ᱵᱷᱟᱹᱭ? ᱥᱩᱯᱟᱹᱨᱤ ᱫᱟᱨᱮ ᱞᱮᱠᱟ ᱧᱮᱞᱚᱜ ᱠᱟᱱᱟ, ᱦᱮᱸ ᱪᱮ? ᱜᱩᱣᱟ, ᱜᱩᱣᱟ᱾ ᱟᱫᱚ ᱱᱚᱜᱼᱚ ᱱᱚᱝᱠᱟ ᱛᱟᱵᱚᱱ ᱨᱩᱢ ᱛᱟᱵᱚᱱ᱾ ᱱᱚᱰᱮ ᱥᱟᱢᱟᱱ ᱠᱚᱞᱮ ᱫᱚᱦᱚ ᱟᱠᱟᱫ, ᱱᱟᱥᱮᱱᱟᱜ ᱞᱮ ᱡᱤᱨᱟᱹᱣ ᱧᱚᱜᱚᱜ ᱠᱟᱱᱟ, ᱦᱟᱞᱠᱟ ᱯᱷᱩᱞᱠᱟᱹ᱾ ᱟᱨ ᱱᱚᱛᱮ ᱨᱮ ᱮᱥᱤ ᱢᱮᱱᱟᱜᱼᱟ᱾ ᱟᱫᱚ ᱛᱟᱵᱚᱱ ᱯᱷᱨᱮᱥ ᱵᱟᱲᱟ ᱠᱟᱛᱮ, ᱯᱩᱨᱟᱹ ᱱᱟᱥᱮᱱᱟᱜ ᱡᱤᱨᱟᱹᱣ ᱵᱟᱲᱟ ᱧᱚᱜ ᱠᱟᱛᱮ, ᱱᱤᱛᱚᱜ ᱫᱚ ᱱᱟᱦᱟᱜ ᱥᱟᱢᱟᱱ ᱵᱚᱱ, ᱵᱟᱵᱟ, ᱥᱟᱢᱟᱱ ᱵᱚᱱ ᱥᱮᱴᱤᱝ ᱦᱚᱴᱚ ᱠᱟᱜᱼᱟ᱾ ᱟᱨ ᱱᱚᱛᱮ ᱨᱮ ᱱᱩᱠᱩ ᱥᱩᱥᱤᱞ ᱵᱟᱹᱵᱩ ᱛᱟᱠᱚ ᱡᱤᱨᱟᱹᱣ ᱦᱟᱛᱟᱲᱚᱜ ᱯᱮ, ᱦᱮᱸ? ᱦᱮᱸ, ᱴᱷᱤᱠ ᱜᱮᱭᱟ᱾ ᱦᱳᱭ᱾ ᱵᱮᱥᱤ ᱜᱷᱟᱹᱲᱤᱡ ᱱᱟᱦᱟᱜ ᱵᱟᱠᱚ ᱠᱚᱨᱟᱣ ᱦᱚᱪᱚ, ᱱᱚᱣᱟ ᱴᱟᱣᱩᱱ ᱠᱟᱱᱟ ᱪᱮ᱾ 10ᱴᱟ ᱫᱷᱟᱹᱵᱤᱡ ᱜᱮ ᱱᱟᱦᱟᱜ ᱯᱟᱨᱢᱤᱥᱚᱱ ᱢᱮᱱᱟᱜᱼᱟ᱾ ᱱᱩᱠᱤᱱ ᱱᱟᱦᱟᱜ ᱵᱚᱱ ᱵᱟᱯᱞᱟ ᱠᱮᱫ ᱠᱤᱱᱟ ᱱᱟᱦᱟᱜ, ᱱᱩᱜᱼᱩ ᱱᱩᱠᱤᱱ ᱛᱟᱵᱚᱱ᱾ ᱱᱚᱰᱮ ᱫᱚ ᱯᱷᱳᱴᱳ ᱞᱟᱹᱜᱤᱫ ᱠᱚ ᱡᱩᱛ ᱟᱠᱟᱫ ᱱᱚᱣᱟ ᱫᱚ᱾ ᱯᱩᱨᱟᱹ ᱠᱚ ᱪᱷᱩᱴᱟᱹᱣ ᱟᱠᱟᱱ ᱛᱟᱵᱚᱣᱟ᱾ ᱤᱧ ᱫᱚ ᱚᱠᱟᱨᱤᱧ ᱫᱩᱲᱩᱵᱼᱟ? ᱴᱷᱤᱠ ᱜᱮᱭᱟ ᱛᱟᱵᱚᱱ, ᱯᱷᱤᱴᱤᱝ ᱩᱛᱟᱹᱨ ᱞᱮᱜᱮ ᱵᱚᱱ᱾ ᱟᱫᱚ ᱛᱟᱵᱚᱱ ᱱᱟᱦᱟᱜ ᱤᱧ ᱫᱩᱧ ᱴᱤᱭᱩᱱᱤᱝ ᱦᱩᱭ ᱠᱟᱜᱼᱟ, ᱦᱮᱸ ᱪᱮ? ᱥᱟᱣᱩᱱᱰ ᱠᱚ ᱪᱮᱠ ᱦᱩᱭᱱᱟ᱾ ᱟᱨ ᱱᱩᱠᱤᱱᱟᱜ ᱱᱟᱦᱟᱜ ᱵᱟᱹᱠᱤ ᱢᱮᱱᱟᱜᱼᱟ, ᱞᱟᱞᱟ ᱵᱟᱹᱵᱩ ᱟᱨ ᱢᱚᱱᱚ ᱵᱟᱹᱵᱩ᱾ ᱟᱨ ᱱᱚᱛᱮ ᱨᱮ ᱵᱟᱹᱨᱭᱟᱹᱲ ᱵᱟᱹᱵᱩ ᱦᱚᱸ ᱯᱩᱨᱟᱹᱭ ᱴᱮᱥᱴᱤᱝ ᱦᱩᱭ ᱠᱮᱜᱼᱟ᱾ ᱛᱮᱦᱮᱧᱤᱡ ᱠᱚᱰᱟ ᱚᱨᱜᱟᱱ ᱵᱟᱞᱟ ᱠᱟᱱ ᱛᱟᱵᱚᱣᱟᱭ ᱱᱟᱦᱟᱜ ᱱᱩᱭ ᱫᱚ᱾ ᱦᱳᱭ, ᱟᱹᱰᱤ ᱵᱷᱮᱜᱟᱨ᱾ हाय। वाह, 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 वाह। क्या बात है। ᱟᱨ ᱦᱟᱱᱛᱮ ᱨᱮ ᱛᱟᱵᱚᱱ ᱱᱟᱜ ᱛᱮᱦᱮᱧ ᱫᱚ ᱱᱟᱜ ᱰᱚᱵᱚᱞ ᱚᱨᱜᱟᱱ ᱵᱟᱞᱟ ᱢᱮᱱᱟᱜ ᱠᱤᱱᱟ ᱱᱟᱜ᱾ ᱱᱚᱛᱮ ᱱᱟᱜ ᱛᱟᱵᱚᱱ ᱱᱤᱛᱚᱜ ᱫᱚ ᱱᱟᱜ ᱯᱩᱨᱟᱹ ᱠᱚ ᱯᱷᱟᱸᱠᱟ ᱜᱮᱭᱟ, ᱦᱮᱸ ᱪᱮ? ᱯᱩᱨᱟᱹ ᱫᱷᱟᱨᱮ ᱫᱷᱟᱨᱮ ᱛᱮ ᱞᱟᱭᱤᱴ ᱛᱮᱠᱚ ᱯᱩᱨᱟᱹ ᱠᱚ ᱥᱟᱡᱟᱣ ᱟᱠᱟᱜᱼᱟ᱾ ᱯᱩᱨᱟᱹ ᱯᱷᱟᱸᱠᱟ ᱜᱮᱭᱟ ᱠᱚ ᱱᱟᱦᱟᱜ᱾ ᱱᱚᱰᱮ ᱱᱟᱦᱟᱜ ᱠᱚ ᱯᱮᱨᱮᱡᱚᱜᱼᱟ ᱱᱟᱦᱟᱜ ᱛᱤᱨᱮ ᱱᱟᱦᱟᱜ, ᱩᱱ ᱯᱮ ᱴᱷᱤᱠᱟᱹᱭᱟ ᱱᱟᱦᱟᱜ᱾ ᱟᱫᱚ ᱛᱟᱵᱚᱱ ᱥᱟᱢᱟᱱ ᱠᱚ ᱥᱮᱴᱤᱝ ᱦᱚᱴᱚ ᱠᱟᱛᱮ ᱱᱤᱛᱚᱜ ᱫᱚ ᱯᱩᱨᱟᱹ ᱰᱨᱮᱥ ᱞᱮ ᱪᱟᱹᱞᱩ ᱟᱠᱟᱱᱟ, ᱢᱟᱱᱮ ᱟᱵᱚ ᱥᱟᱱᱛᱟᱲᱤ ᱴᱨᱟᱰᱤᱥᱚᱱᱟᱞ ᱰᱨᱮᱥ᱾ ᱯᱩᱨᱟᱹ ᱰᱨᱮᱥ ᱪᱟᱹᱞᱩ ᱟᱠᱟᱱᱟ᱾ ᱱᱚᱛᱮ ᱨᱮ ᱟᱨᱚ ᱱᱩᱱᱟᱹ ᱫᱟᱫᱟ᱾ ᱪᱮᱫ, ᱪᱮᱫ? ᱱᱩᱱᱟᱹ ᱫᱟᱫᱟ᱾ ᱱᱩᱱᱟᱹ, ᱱᱩᱱᱟᱹ ᱫᱟᱫᱟ᱾ ᱯᱩᱨᱟᱹ ᱱᱚᱜᱼᱚ ᱱᱚᱝᱠᱟᱭ ᱫᱟᱜ ᱠᱮᱫ ᱛᱟᱵᱚ, ᱦᱮᱸ ᱪᱮ? ᱯᱩᱨᱟᱹ ᱫᱟᱜ ᱨᱮ ᱦᱚᱨᱚᱵᱚᱨᱚ ᱞᱮ ᱫᱟᱹᱲ ᱦᱮᱡ ᱮᱱᱟ ᱮᱠᱫᱚᱢ᱾ ᱟᱫᱚ ᱱᱟᱦᱟᱜ ᱱᱚᱰᱮ ᱨᱩᱢ ᱨᱮᱞᱮ ᱦᱮᱡ ᱟᱠᱟᱱᱟ᱾ ᱟᱫᱚ ᱛᱟᱵᱚᱱ ᱱᱟᱦᱟᱜ ᱱᱤᱛᱚᱜ ᱱᱟᱦᱟᱜ ᱥᱤᱸᱜᱟᱹᱲ ᱵᱮᱲᱟ ᱱᱟᱦᱟᱜ ᱡᱚᱢᱟᱜ ᱟᱹᱣᱨᱤ ᱞᱮ ᱡᱚᱢᱟ ᱛᱚ᱾ ᱟᱫᱚᱞᱮ ᱵᱷᱟᱹᱵᱤᱭᱮᱫᱼᱟ ᱪᱮᱫ ᱠᱚᱵᱚᱱ ᱡᱚᱢ ᱧᱚᱜᱟ ᱥᱮ ᱪᱮᱫ ᱞᱮᱠᱟ᱾ ᱛᱟᱯᱚᱨᱮ ᱱᱟᱦᱟᱜ ᱟᱨᱦᱚᱸ ᱡᱩᱫᱤ ᱱᱟᱦᱟᱜ ᱴᱟᱭᱤᱢ ᱵᱚᱱ ᱧᱟᱢᱟ, ᱚᱠᱛᱚ ᱡᱩᱫᱤ ᱵᱚᱱ ᱧᱟᱢᱟ, ᱫᱚᱦᱲᱟ ᱟᱨᱦᱚᱸ ᱵᱚᱱ ᱮᱢᱟᱜ ᱠᱟᱱᱟ ᱱᱟᱦᱟᱜ᱾ ᱯᱩᱨᱟᱹ ᱠᱚ ᱚᱠᱟ ᱪᱟᱵᱟᱭᱮᱱ ᱪᱚ ᱦᱚᱲ ᱠᱚ᱾ ᱱᱚᱣᱟ ᱠᱚᱨᱮ ᱠᱚ ᱫᱩᱲᱩᱵ ᱞᱮᱱᱟ, ᱡᱚᱢᱮᱫ ᱛᱟᱦᱮᱸᱫ ᱠᱚ᱾ ᱛᱷᱟᱹᱨᱤ ᱠᱚ ᱮᱢᱚᱜ ᱠᱟᱱᱟ᱾ ᱱᱚᱰᱮ ᱱᱟᱜ ᱛᱷᱟᱹᱨᱤ ᱧᱟᱢᱚᱜ ᱠᱟᱱᱟ, ᱦᱮᱸ ᱪᱮ? ᱪᱮᱫ ᱠᱚᱢ ᱡᱚᱢᱮᱜᱼᱟ ᱟᱢ ᱫᱚ? ᱤᱧ ᱫᱚ ᱯᱚᱱᱤᱨ ᱫᱟᱞ᱾ ᱯᱩᱨᱟᱹ ᱱᱚᱝᱠᱟᱛᱮ ᱟᱹᱰᱤ ᱪᱷᱟᱠᱟᱪᱷᱟᱠ ᱜᱮ, ᱯᱩᱨᱟᱹ VIP ᱜᱮ, ᱟᱹᱰᱤ ᱪᱚᱨᱚᱠ ᱜᱮᱠᱚ ᱥᱟᱡᱟᱣ ᱠᱟᱜᱼᱟ᱾ ᱦᱮᱸ? ᱟᱹᱰᱤ ᱟᱸᱴ ᱮᱢ ᱡᱚᱢ᱾ ᱤᱱᱟᱹᱜᱮ? ᱦᱳᱭ᱾ ᱟᱢ ᱫᱚ ᱪᱮᱫ ᱤᱱᱟᱹ ᱢᱟᱛᱨᱚᱢ ᱡᱚᱢᱟ? ᱦᱮᱸ? ᱦᱳᱭ᱾ ᱟᱹᱰᱤ ᱠᱚᱢ ᱫᱚ᱾ ᱯᱩᱨᱟᱹ᱾ ᱚᱠᱟᱨᱮ ᱧᱟᱢᱚᱜ ᱠᱟᱱᱟ ᱫᱟᱠᱟ ᱫᱚ? ᱚᱠᱟᱨᱮ ᱫᱟᱠᱟ ᱧᱟᱢᱚᱜ ᱠᱟᱱᱟ? ᱫᱟᱠᱟ ᱩᱠᱩᱨᱤᱡ? ᱪᱮᱫ ᱫᱟᱠᱟ ᱠᱟᱱᱟ? ᱢᱟᱱᱮ ᱛᱟᱵᱚᱱ ᱱᱚᱣᱟ ᱢᱩᱪᱟᱹᱫ ᱠᱷᱚᱱᱟᱜ ᱦᱟᱱᱟ ᱢᱩᱪᱟᱹᱫ ᱫᱷᱟᱹᱵᱤᱡ ᱡᱚᱢᱟᱜ ᱧᱟᱢᱚᱜ ᱠᱟᱱᱟ᱾ ᱯᱟᱸᱡᱟ ᱯᱟᱸᱡᱟ ᱛᱮᱞᱮ 12 ᱵᱟᱡᱟᱣ ᱪᱟᱵᱟᱭᱮᱱᱟ᱾ ᱚᱠᱚᱭ ᱚᱠᱟ ᱞᱮᱠᱟᱭ ᱯᱟᱸᱡᱟ ᱧᱟᱢ ᱠᱟᱣᱱᱟ, ᱚᱱᱠᱟ ᱠᱚ ᱡᱚᱢᱮᱜᱼᱟ᱾ ᱯᱚᱱᱤᱨ, ᱫᱟᱞ ᱯᱷᱨᱟᱭ, ᱨᱟᱭᱤᱥ, ᱤᱱᱟᱹᱜ ᱜᱮ ᱧᱟᱢᱚᱜᱼᱟ᱾ तुम्हारा क्या है? यहाँ, यहाँ। क्या क्या है? मीठा। बोलो। ᱱᱚᱣᱟ ᱫᱚ ᱡᱟᱶᱟᱭᱟᱜ, ᱱᱚᱣᱟ ᱫᱚ ᱵᱤᱴᱤᱭᱟᱜ, ᱱᱚᱣᱟ ᱫᱚ ᱱᱩᱱᱟᱹ ᱫᱟᱫᱟ᱾ ᱟᱨ ᱤᱧᱟᱹᱜ ᱫᱚ ᱱᱚᱜᱼᱚᱭ ᱛᱟᱵᱚᱱ, ᱱᱚᱣᱟ ᱫᱚ ᱢᱚᱴᱚᱱ ᱠᱷᱟᱹᱥᱤ ᱡᱤᱞ, ᱱᱚᱣᱟ ᱫᱚ ᱯᱚᱱᱤᱨ, ᱱᱚᱣᱟ ᱫᱚ ᱥᱤᱵᱤᱞ ᱫᱟᱠᱟ, ᱟᱨ ᱱᱚᱣᱟ ᱫᱚ ᱵᱟᱥᱢᱚᱛᱤ ᱪᱟᱣᱞᱮ ᱫᱟᱠᱟ, ᱱᱚᱣᱟ ᱫᱚ ᱪᱮᱫ ᱪᱚ ᱜᱩᱲ ᱞᱮᱠᱟᱱᱟᱜ, ᱱᱚᱣᱟ ᱫᱚ ᱞᱟᱰᱩ, ᱱᱚᱣᱟ ᱫᱚ ᱯᱟᱞᱚᱠ᱾ ᱟᱹᱰᱤ ᱥᱤᱵᱤᱞ ᱜᱮᱢ ᱵᱩᱡᱷᱟᱹᱣᱟ᱾ ᱟᱫᱚ ᱱᱤᱛᱚᱜ ᱱᱟᱦᱟᱜ ᱫᱟᱠᱟ ᱵᱚᱱ ᱡᱚᱢ ᱵᱟᱲᱟ ᱠᱮᱜᱼᱟ, ᱟᱨ ᱴᱟᱭᱤᱢ ᱫᱚ ᱦᱩᱭᱩᱜ ᱠᱟᱱ ᱛᱟᱵᱚᱣᱟ 10:45᱾ ᱟᱫᱚ ᱱᱩᱭ ᱱᱟᱦᱟᱜ ᱟᱞᱮ ᱫᱚ ᱟᱨᱦᱚᱸ ᱠᱚᱨᱟᱣ ᱥᱟᱱᱟᱭᱮᱫ ᱞᱮ ᱜᱮᱭᱟ᱾ ᱟᱫᱚ ᱥᱟᱣᱩᱱᱰ ᱵᱟᱞᱟ ᱱᱟᱦᱟᱜ ᱞᱟᱹᱭᱮᱫᱼᱟ, ᱵᱟᱝᱟ, ᱟᱞᱮ ᱫᱚ 10ᱴᱟ ᱫᱷᱟᱹᱵᱤᱡ ᱜᱮ ᱱᱟᱦᱟᱜ ᱯᱟᱨᱢᱤᱥᱚᱱ ᱢᱮᱱᱟᱜ ᱛᱟᱞᱮᱭᱟ᱾ ᱦᱳᱭ, ᱱᱚᱰᱮᱱᱤᱡ ᱱᱟᱦᱟᱜ ᱡᱟᱦᱟᱸᱭ ᱱᱟᱦᱟᱜ ᱚᱱᱚᱨ ᱠᱟᱱᱟᱭ ᱱᱟᱦᱟᱜ, ᱩᱱᱤ ᱱᱟᱦᱟᱜ ᱪᱮᱫ ᱱᱟᱦᱟᱜ ᱮ ᱢᱮᱛᱟ ᱠᱚ ᱠᱟᱱᱟ, ᱵᱟᱝᱠᱷᱟᱱ ᱱᱟᱦᱟᱜ ᱫᱚᱦᱲᱟ ᱵᱚᱱ ᱮᱦᱚᱵᱟ᱾ ᱢᱟᱱᱮ ᱟᱞᱮ ᱵᱟᱞᱮ ᱨᱟᱹᱥᱠᱟᱹ ᱵᱷᱟᱜᱟᱣ ᱠᱟᱱᱟ ᱥᱮ, ᱢᱮᱱ ᱫᱚ ᱚᱱᱟ ᱜᱮ ᱦᱩᱭᱩᱜ ᱠᱟᱱᱟ᱾ ᱢᱟᱱᱮ ᱱᱚᱜᱼᱚᱭ ᱱᱟᱥᱮᱱᱟᱜ ᱨᱟᱹᱥᱠᱟᱹ ᱨᱟᱠᱟᱵ ᱞᱮᱱ ᱛᱟᱞᱮᱭᱟ, ᱫᱟᱜ ᱦᱮᱡ ᱮᱱᱟ᱾ ᱭᱟ, ᱛᱟᱦᱞᱮ ᱧᱮᱞᱮ ᱯᱮ, ᱨᱟᱜᱮᱜᱼᱟᱭ᱾ ᱟᱫᱚ ᱛᱟᱵᱚᱱ ᱱᱟᱦᱟᱜ ᱱᱚᱝᱠᱟ ᱵᱮᱯᱟᱨ ᱮᱱᱟ ᱡᱮ 10ᱴᱟ ᱠᱷᱚᱱᱟᱜ ᱯᱟᱨᱚᱢ ᱫᱚ ᱯᱨᱳᱜᱨᱟᱢ ᱵᱟᱭ ᱜᱟᱱᱚᱜᱼᱟ᱾ ᱟᱫᱚ ᱟᱞᱮ ᱫᱚᱞᱮ ᱪᱮᱥᱴᱟ ᱞᱮᱫ ᱜᱮᱭᱟ ᱦᱩᱱᱟᱹᱝ ᱯᱨᱳᱜᱨᱟᱢ ᱠᱷᱟᱱ ᱫᱚ ᱦᱩᱱᱟᱹᱝ ᱟᱞᱮᱭᱟᱜ ᱨᱟᱹᱥᱠᱟᱹ ᱞᱮ ᱪᱟᱵᱟ ᱧᱚᱜ ᱠᱮᱭᱟ ᱦᱩᱱᱟᱹᱝ᱾ ᱟᱫᱚ ᱟᱞᱮᱭᱟᱜ ᱨᱟᱹᱥᱠᱟᱹ ᱢᱟᱱᱮ ᱱᱚᱜᱼᱚᱭ ᱡᱮ ᱨᱟᱠᱟᱵ ᱜᱚᱫ ᱞᱮᱱ ᱛᱟᱦᱮᱸᱫ ᱨᱟᱹᱥᱠᱟᱹ ᱵᱩᱡᱷᱟᱹᱣ, ᱱᱚᱜᱼᱚ ᱱᱚᱝᱠᱟ ᱨᱟᱠᱟᱵ ᱜᱚᱫ ᱞᱮᱱᱟ, ᱠᱤᱱᱛᱩ ᱫᱟᱜ ᱛᱮ ᱱᱚᱝᱠᱟᱭ ᱟᱬᱜᱚ ᱜᱚᱫ ᱠᱟᱫᱟ᱾ ᱟᱫᱚ ᱱᱩᱭ ᱵᱤᱴᱤ ᱛᱟᱵᱚᱱ ᱦᱚᱞᱟ ᱥᱚᱠᱛᱚ ᱫᱟᱜ ᱠᱚ ᱮᱢᱟᱦᱟᱫ ᱞᱮᱭᱟ, ᱦᱮᱸ ᱪᱮ? ᱟᱫᱚ ᱛᱮᱦᱮᱧ ᱚᱱᱟ ᱵᱤᱫᱟᱹᱭ ᱵᱮᱲᱟ ᱨᱮᱦᱚᱸᱭ ᱦᱮᱡ ᱧᱚᱜ ᱠᱟᱱ ᱛᱟᱵᱚᱣᱟ, ᱦᱮᱸ ᱪᱮ? ᱦᱮᱸ᱾ ᱱᱟᱯᱟᱭ ᱜᱮ ᱢᱮᱱᱟᱢᱟ ᱛᱚ? ᱦᱮᱸ᱾ ᱴᱷᱤᱠ᱾ ᱟᱫᱚ ᱢᱟ ᱱᱚᱜᱼᱚ ᱱᱚᱝᱠᱟ ᱵᱚ ᱨᱟᱹᱥᱠᱟᱹ ᱵᱟᱲᱟ ᱠᱮᱜᱼᱟ᱾ ᱦᱮᱸ᱾ ᱱᱩᱭ ᱫᱚ ᱱᱟᱦᱟᱜ ᱩᱱᱤ ᱡᱟᱶᱟᱭ ᱠᱚᱲᱟᱭᱤᱡ ᱱᱟᱦᱟᱜ ᱢᱤᱥᱨᱟ ᱠᱟᱱᱟᱭ ᱱᱟᱦᱟᱜ, ᱵᱤᱴᱤ ᱠᱟᱱᱟᱭ, ᱦᱮᱸ ᱪᱮ? ᱩᱱᱠᱤᱱ ᱫᱚ ᱱᱟᱦᱟᱜ ᱵᱷᱟᱭᱭᱟ ᱵᱷᱟᱵᱤ ᱠᱟᱱᱟ ᱠᱤᱱ, ᱦᱮᱸ ᱪᱮ? ᱟᱫᱚ ᱟᱹᱰᱤ ᱢᱚᱡᱟ, ᱟᱹᱰᱤ ᱵᱷᱮᱜᱟᱨ ᱜᱮ᱾ ᱦᱮᱸ᱾ ᱧᱩᱛᱩᱢ ᱵᱟᱢ ᱞᱟᱹᱭ ᱞᱮᱫ ᱛᱟᱢᱟ? ᱦᱮᱸ᱾ ᱧᱩᱛᱩᱢ? ᱤᱧᱟᱹᱜ ᱧᱩᱛᱩᱢ? ᱦᱳᱭ᱾ ᱥᱳᱢᱵᱟᱨᱤ ᱯᱩᱨᱛᱤ᱾ ᱟᱫᱚ ᱛᱟᱵᱚᱱ ᱱᱚᱰᱮ ᱠᱷᱚᱱᱟᱜ ᱫᱚ ᱱᱟᱦᱟᱜ ᱵᱤᱫᱟᱹᱭ ᱞᱮ ᱤᱫᱤᱭᱮᱜᱼᱟ᱾ ᱩᱱᱠᱤᱱ ᱜᱚᱢᱠᱮ ᱛᱟᱹᱠᱤᱱ ᱱᱟᱦᱟᱜ ᱱᱚᱰᱮ ᱟᱵᱚ ᱟᱹᱰᱤ ᱠᱤᱱ ᱥᱮᱵᱟ ᱠᱮᱫ ᱵᱚᱣᱟ ᱠᱤᱱ, ᱟᱹᱰᱤ ᱱᱟᱯᱟᱭ, ᱟᱹᱰᱤ ᱠᱩᱥᱤ ᱵᱩᱡᱷᱟᱹᱣ ᱮᱱᱟ᱾ ᱱᱩᱠᱤᱱ ᱜᱮ ᱢᱟᱱᱮ ᱢᱮᱱᱮᱡᱟᱨ ᱠᱤᱱ ᱛᱟᱦᱮᱸ ᱠᱟᱱᱟ, ᱯᱨᱳᱜᱨᱟᱢ ᱯᱨᱳᱜᱨᱟᱢ ᱨᱮᱱ ᱢᱮᱱᱮᱡᱟᱨ ᱛᱟᱦᱮᱸ ᱠᱟᱱᱟ ᱠᱤᱱ᱾ ᱟᱨ ᱜᱚᱢᱠᱮ, ᱢᱟ ᱞᱟᱹᱭ ᱧᱚᱜ ᱵᱤᱱ, ᱪᱮᱫ ᱞᱮᱠᱟ ᱵᱤᱱ ᱵᱩᱡᱷᱟᱹᱣ ᱠᱮᱜᱼᱟ ᱯᱨᱳᱜᱨᱟᱢ ᱛᱟᱵᱚᱱ ᱠᱚ? ᱦᱮᱸ, ᱡᱚᱦᱟᱨ᱾ ᱟᱹᱞᱤᱧ ᱫᱚ ᱥᱩᱱᱤᱞ ᱢᱩᱨᱢᱩ, ᱟᱹᱛᱩ ᱫᱚ ᱨᱟᱡᱽᱱᱚᱜᱚᱨ ᱵᱟᱸᱫᱚ ᱱᱟᱦᱟᱜ᱾ ᱟᱫᱚ ᱜᱚᱢᱠᱮ ᱛᱟᱠᱚᱣᱟᱜ ᱯᱨᱳᱜᱨᱟᱢ ᱟᱹᱰᱤ ᱱᱟᱯᱟᱭ ᱦᱩᱭᱮᱱᱟ, ᱟᱹᱰᱤ ᱱᱟᱯᱟᱭ ᱛᱟᱦᱮᱱᱟ, ᱡᱚᱛᱚ ᱦᱚᱲ ᱨᱟᱹᱥᱠᱟᱹ ᱜᱮ ᱱᱚᱰᱮ ᱡᱟᱠ ᱡᱚᱢᱚᱠ ᱜᱮ ᱡᱚᱛᱚᱱᱟᱜ ᱦᱩᱭᱮᱱᱟ᱾ ᱚᱱᱟᱛᱮ ᱟᱹᱰᱤ ᱟᱹᱰᱤ ᱥᱟᱨᱦᱟᱣ ᱞᱤᱧ ᱮᱢᱟ ᱠᱚ ᱠᱟᱱᱟ, ᱡᱚᱛᱚ ᱤᱱᱟᱹᱜ ᱡᱷᱟᱹᱞ ᱠᱷᱚᱱ ᱱᱚᱰᱮ ᱠᱚ ᱥᱚᱦᱚᱨ ᱥᱮᱴᱮᱨ ᱟᱠᱟᱱᱟ᱾ ᱟᱫᱚ ᱚᱱᱟ ᱞᱟᱹᱜᱤᱫ ᱟᱹᱰᱤ ᱟᱹᱰᱤ ᱥᱟᱨᱦᱟᱣ᱾ ᱟᱨ ᱢᱟ ᱱᱤᱛᱚᱜ ᱫᱚᱞᱮ ᱥᱮᱴᱮᱨ ᱟᱠᱟᱱᱟ ᱥᱴᱩᱰᱤᱭᱳ, ᱦᱮᱸ ᱪᱮ? ᱟᱨ ᱡᱟᱦᱟᱸ ᱨᱮᱞᱮ ᱯᱨᱳᱜᱨᱟᱢ ᱠᱮᱜᱼᱟ, ᱟᱹᱰᱤ ᱪᱮᱦᱨᱟ ᱞᱮ ᱵᱩᱡᱷᱟᱹᱣ ᱠᱮᱜᱼᱟ᱾ ᱥᱮᱴᱮᱨ ᱛᱚᱨᱟ ᱜᱮᱠᱚ ᱨᱤᱥᱤᱵᱷ ᱠᱮᱫ ᱞᱮᱭᱟ, ᱡᱚᱢ ᱧᱩ ᱢᱟᱱᱮ ᱛᱟᱦᱮᱱ ᱞᱟᱹᱜᱤᱫ ᱵᱮᱵᱚᱥᱛᱷᱟ ᱢᱟᱱᱮ ᱟᱹᱰᱤ ᱪᱮᱦᱨᱟ᱾ ᱢᱟᱥᱮ ᱟᱢ ᱪᱮᱫ ᱞᱮᱠᱟᱢ ᱵᱩᱡᱷᱟᱹᱣ ᱠᱮᱫᱼᱟ ᱱᱚᱰᱮ? ᱥᱟᱱᱟᱢ ᱠᱚ ᱡᱚᱦᱟᱨ ᱜᱮ᱾ ᱟᱨ ᱟᱹᱰᱤ ᱠᱩᱥᱤ ᱨᱟᱹᱥᱠᱟᱹ ᱞᱮ ᱵᱩᱡᱷᱟᱹᱣ ᱠᱮᱜᱼᱟ ᱟᱞᱮ ᱦᱚᱸ᱾ ᱟᱨ ᱢᱤᱫᱴᱤᱡ ᱠᱟᱛᱷᱟ ᱦᱩᱭᱩᱜ ᱠᱟᱱᱟ, ᱡᱟᱦᱟᱸ ᱛᱤᱱᱟᱹᱜ ᱜᱮ ᱡᱟᱦᱟᱸ ᱛᱤᱥᱚᱜ ᱡᱟᱦᱟᱸᱭ ᱠᱚᱢᱤᱴᱤ ᱜᱮ ᱠᱤ ᱟᱞᱮᱭᱟᱜ ᱫᱚ ᱫᱟᱭᱤᱛᱛᱚ ᱤᱫᱤ ᱧᱚᱜ ᱯᱮ ᱜᱮ, ᱪᱤᱠᱟᱹᱛᱮ ᱟᱯᱮ ᱵᱷᱚᱨᱥᱟ ᱜᱮᱞᱮ ᱪᱟᱞᱟᱣ ᱠᱚᱜ ᱫᱚ, ᱟᱨ ᱚᱸᱰᱮ ᱫᱚ ᱪᱤᱞᱤ ᱛᱟᱢ ᱢᱮᱱᱟᱜ ᱟᱯᱱᱟᱨ ᱫᱚ, ᱪᱮ ᱵᱟᱝᱟ? ᱦᱮᱸ, ᱦᱮᱸ᱾ ᱟᱞᱮ ᱦᱚᱸ ᱵᱮᱥ ᱜᱮᱯᱮ ᱵᱮᱵᱚᱦᱟᱨ ᱠᱮᱫ ᱞᱮᱭᱟ᱾ ᱦᱳᱭ, ᱟᱨ ᱱᱟᱯᱟᱭ ᱜᱮ ᱡᱚᱛᱚᱣᱟᱜ ᱦᱩᱭᱮᱱᱟ᱾ ᱚᱱᱟ ᱯᱨᱳᱜᱨᱟᱢ ᱵᱮᱲᱟ ᱨᱮ ᱱᱟᱥᱮ ᱫᱷᱟᱨᱟᱭ ᱫᱟᱜ ᱧᱚᱜ ᱠᱮᱜᱼᱟ, ᱚᱸᱰᱮ ᱜᱩᱞᱢᱟᱞ ᱧᱚᱜ ᱮᱱᱟ᱾ ᱢᱟᱱᱮ ᱨᱟᱹᱥᱠᱟᱹ ᱱᱚᱜᱼᱚᱭ ᱜᱮ ᱥᱟᱨᱥᱟᱣ ᱞᱮᱱ ᱛᱟᱞᱮᱭᱟ, ᱚᱱᱟ ᱥᱟᱨᱥᱟᱣ ᱚᱠᱛᱚ ᱨᱮ ᱫᱟᱜ ᱦᱚᱸᱭ ᱥᱟᱨᱥᱟᱣ ᱜᱚᱫ ᱠᱟᱫᱟ, ᱦᱮᱸ ᱪᱮ? ᱛᱚᱵᱮ ᱟᱪᱪᱷᱟ, ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮᱧ ᱢᱩᱪᱟᱹᱫᱮᱜᱼᱟ᱾ ᱡᱚᱦᱟᱨ ᱜᱮ᱾